ᱞᱮᱛᱟᱲ ᱫᱟᱜ ᱛᱮ ᱵᱟᱹᱫᱽ ᱟᱲᱮ ᱜᱷᱟᱹᱭ ᱠᱟᱛᱮ ᱪᱟᱥ ᱵᱟᱹᱫᱽ ᱮ ᱩᱱᱩᱢ ᱠᱮᱜᱼᱟ᱾ ᱵᱟᱹᱞᱤ ᱛᱮ ᱛᱚᱯᱟᱭᱮᱱᱟ ᱵᱟᱹᱫᱽ ᱨᱮᱱᱟᱜ ᱨᱚᱦᱚᱭ ᱦᱩᱲᱩ᱾ ᱩᱡᱟᱹᱲ ᱮᱱᱟ ᱥᱮᱨᱢᱟ ᱡᱟᱠ ᱨᱮᱱᱟᱜ ᱪᱟᱥ ᱠᱤᱨᱥᱤ᱾ ᱪᱟᱹᱥᱤᱭᱟᱜ ᱢᱮᱫ ᱠᱷᱚᱱ ᱟᱫ ᱮᱱᱟ ᱡᱟᱹᱯᱤᱫ᱾ ᱱᱚᱣᱟ ᱞᱮᱛᱟᱲ ᱫᱟᱜ ᱠᱤᱪᱷᱤᱜᱟᱱ ᱪᱟᱹᱥᱤ ᱞᱟᱹᱜᱤᱫ ᱵᱷᱟᱹᱜᱤ ᱟᱠᱟᱱ ᱠᱷᱟᱱ ᱟᱨ ᱠᱤᱪᱷᱤᱜᱟᱱ ᱪᱟᱹᱥᱤ ᱞᱟᱹᱜᱤᱫ ᱫᱚᱭ ᱵᱟᱹᱭᱨᱤ ᱟᱠᱟᱱᱟ᱾ ᱢᱤᱫ ᱪᱟᱹᱥᱤᱭᱟᱜ ᱪᱟᱥ ᱵᱟᱹᱫᱽ ᱨᱮᱱᱟᱜ ᱟᱲᱮ ᱨᱟᱹᱯᱩᱫ ᱠᱟᱛᱮ ᱵᱟᱹᱞᱤ ᱛᱮ ᱛᱚᱯᱟ ᱪᱟᱵᱟ ᱠᱮᱫ ᱛᱟᱭᱟᱭ ᱟᱡᱟᱜ ᱵᱟᱹᱫᱽ ᱦᱩᱲᱩ᱾ ᱛᱮᱦᱮᱧ ᱥᱮᱛᱟᱜ ᱵᱟᱹᱫᱽ ᱥᱮᱱ ᱠᱟᱛᱮ ᱧᱮᱞ ᱠᱟᱛᱮ ᱫᱩᱠ ᱮ ᱟᱹᱭᱠᱟᱹᱣ ᱠᱮᱜᱼᱟ ᱟᱨ ᱠᱮᱢᱨᱟ ᱛᱟᱞᱟᱛᱮ ᱥᱚᱫᱚᱨ ᱠᱮᱜᱼᱟ ᱟᱡᱟᱜ ᱢᱚᱱᱮ ᱨᱮᱱᱟᱜ ᱫᱩᱠ ᱠᱟᱛᱷᱟ᱾ ᱫᱮᱞᱟ ᱛᱚᱵᱮ ᱩᱱᱤ ᱪᱟᱹᱥᱤᱭᱟᱜ ᱢᱚᱱᱮ ᱨᱮᱱᱟᱜ ᱫᱩᱠ ᱵᱚ ᱟᱸᱡᱚᱢ ᱞᱮᱜᱮ᱾ ᱫᱤᱥᱚᱢ ᱯᱮᱲᱟ ᱥᱟᱱᱟᱢ ᱠᱚ ᱡᱚᱦᱟᱨ᱾ ᱟᱹᱞᱤᱧ ᱡᱚᱜᱽᱫᱤᱥ ᱢᱩᱨᱢᱩ, ᱟᱹᱛᱩ ᱫᱷᱚᱱ ᱪᱤᱛᱨᱤ᱾ ᱛᱮᱦᱮᱧ ᱦᱩᱭᱩᱜ ᱠᱟᱱᱟ ᱚᱜᱚᱥᱴ 2 ᱛᱟᱹᱨᱤᱠᱷ, ᱴᱷᱤᱠ ᱛᱮᱦᱮᱧ 12ᱴᱟ ᱥᱚᱢᱚᱭ ᱟᱹᱞᱤᱧᱟᱜ ᱡᱟᱦᱟᱸ ᱞᱤᱧ ᱛᱤᱸᱜᱩ ᱟᱠᱟᱱᱟ ᱯᱟᱹᱪᱷᱞᱟᱹ ᱯᱟᱦᱴᱟ ᱨᱮ ᱢᱤᱫ ᱵᱷᱟᱸᱜᱟᱴ ᱧᱮᱞ ᱧᱟᱢᱚᱜ ᱠᱟᱱᱟ᱾ ᱱᱚᱣᱟ ᱵᱷᱟᱸᱜᱟᱴ ᱫᱚ ᱟᱹᱞᱤᱧᱟᱜ ᱡᱟᱦᱟᱸ ᱞᱟᱡ ᱛᱟᱦᱮᱸ ᱠᱟᱱᱟ ᱱᱚᱰᱮ, ᱡᱟᱦᱟᱸ ᱟᱹᱞᱤᱧᱟᱜ ᱟᱹᱨᱥᱤ ᱛᱟᱦᱮᱸ ᱠᱟᱱᱟ, ᱟᱹᱞᱤᱧᱤᱡ ᱮᱨᱟ ᱥᱟᱭᱟ ᱛᱟᱦᱮᱸ ᱠᱟᱱᱟ ᱱᱚᱰᱮ, ᱟᱹᱞᱤᱧᱟᱜ ᱛᱟᱭᱟᱞ ᱯᱷᱩᱴᱟᱹ ᱠᱟᱪᱟ ᱛᱟᱦᱮᱸ ᱠᱟᱱᱟ, ᱟᱹᱞᱤᱧᱟᱜ ᱞᱟᱡ ᱛᱟᱦᱮᱸ ᱠᱟᱱᱟ, ᱮᱨᱟ ᱩᱨᱩ ᱡᱷᱚᱛᱚ ᱦᱚᱲ ᱞᱤᱧ ᱟᱹᱥᱩᱞᱮᱫ ᱠᱚ ᱛᱟᱦᱮᱸᱫ᱾ ᱛᱮᱦᱮᱧ ᱚᱱᱟ ᱫᱟᱠᱟ ᱵᱟᱹᱴᱤ, ᱛᱮᱦᱮᱧ ᱢᱤᱫ ᱧᱤᱫᱟᱹ ᱡᱟᱹᱲᱤᱛᱮ ᱛᱮᱦᱮᱧ ᱚᱱᱟ ᱵᱟᱹᱭᱦᱟᱹᱲ ᱛᱟᱵᱚᱱᱮ ᱵᱷᱟᱸᱜᱟᱴ ᱠᱮᱜᱼᱟᱭ᱾ ᱟᱹᱰᱤ ᱫᱩᱠ ᱠᱟᱛᱷᱟ, ᱰᱤᱲᱢᱤ ᱞᱮᱠᱟᱱ ᱫᱩᱠ᱾ ᱵᱟᱰᱟᱭ ᱜᱮᱭᱟᱵᱚᱱ, ᱱᱤᱭᱩᱡᱽ ᱨᱤᱯᱳᱨᱴᱚᱨ ᱫᱚ ᱥᱟᱱᱟᱢ ᱦᱚᱲ ᱜᱮᱠᱚ ᱟᱹᱲᱤᱥ ᱟᱠᱚᱣᱟ᱾ ᱛᱚ ᱱᱚᱣᱟ ᱡᱟᱦᱟᱸ ᱵᱷᱤᱡᱩᱣᱟᱞ ᱞᱤᱧ ᱧᱮᱞ ᱦᱚᱪᱚᱭᱮᱫ ᱯᱮᱭᱟ, ᱵᱟᱱ ᱜᱟᱰᱟ ᱫᱟᱜ ᱚᱸᱰᱮ ᱵᱚᱞᱚᱭᱮᱱᱟ ᱟᱨ ᱟᱹᱞᱤᱧᱟᱜ ᱪᱟᱥ ᱠᱤᱨᱥᱤ ᱡᱟᱦᱟᱸ ᱛᱟᱦᱮᱸ ᱠᱟᱱᱟ, ᱡᱚᱛᱚ ᱵᱟᱹᱞᱤ ᱛᱮ ᱛᱚᱯᱟ ᱪᱟᱵᱟᱭᱮᱱᱟ᱾ ᱛᱚ ᱵᱚᱭᱦᱟ ᱠᱚ, ᱟᱹᱰᱤ ᱫᱩᱠ, ᱰᱤᱲᱢᱤ ᱞᱮᱠᱟᱱ ᱫᱩᱠ ᱯᱟᱲᱟᱣ ᱟᱠᱟᱫ ᱞᱤᱧᱟ ᱛᱮᱦᱮᱧ᱾ ᱢᱮᱱᱠᱷᱟᱱ ᱟᱨ ᱪᱮᱫ ᱵᱚᱱ ᱢᱮᱱᱟ, ᱱᱚᱰᱮ ᱜᱮ ᱪᱟᱥ ᱛᱮᱵᱚᱱ ᱟᱹᱥᱩᱞᱚᱜ ᱛᱟᱦᱮᱸᱫ᱾ ᱚᱱᱟ ᱪᱟᱥ ᱫᱟᱠᱟ ᱵᱟᱹᱴᱤ ᱨᱮ ᱛᱮᱦᱮᱧ ᱱᱩᱱ ᱢᱟᱨᱟᱝ ᱜᱷᱚᱴᱚᱱ ᱦᱩᱭ ᱟᱠᱟᱱᱟ᱾ ᱡᱟᱦᱟᱸ ᱵᱷᱟᱸᱜᱟᱴ ᱯᱮ ᱯᱟᱹᱪᱷᱞᱟᱹ ᱯᱟᱦᱴᱟ ᱨᱮᱯᱮ ᱧᱮᱞ ᱧᱟᱢᱮᱜᱼᱟ, ᱚᱱᱟ ᱵᱷᱟᱸᱜᱟᱴ ᱨᱮ ᱛᱮᱦᱮᱧ ᱯᱨᱟᱭ ᱚᱱᱟ ᱵᱷᱟᱸᱜᱟᱴ ᱟᱠᱟᱱᱟ 40 ᱯᱷᱩᱴ, ᱢᱤᱫᱴᱟᱝ ᱦᱟᱹᱛᱤ ᱩᱱᱩᱢᱚᱜ ᱞᱮᱠᱟ 40 ᱯᱷᱩᱴ ᱵᱷᱟᱸᱜᱟᱴ ᱟᱠᱟᱱᱟ᱾ ᱱᱚᱜᱼᱚ ᱱᱚᱝᱠᱟᱛᱮ ᱡᱟᱦᱟᱸ ᱜᱟᱰᱟ ᱯᱮ ᱧᱮᱞᱮᱜᱼᱟ, ᱱᱚᱝᱠᱟᱛᱮ ᱯᱩᱨᱟᱹ ᱜᱟᱰᱟ ᱵᱚᱞᱚᱭᱮᱱᱟ ᱵᱟᱹᱭᱦᱟᱹᱲ ᱛᱮ᱾ ᱱᱚᱰᱮ ᱵᱚᱞᱚ ᱠᱟᱛᱮ ᱟᱨᱦᱚᱸ ᱟᱨ ᱢᱤᱫ ᱴᱷᱮᱱ ᱚᱱᱠᱟ ᱜᱮ ᱯᱟᱨᱴ 2, ᱚᱸᱰᱮ ᱦᱚᱸ ᱱᱩᱱ ᱢᱟᱨᱟᱝ ᱜᱮ ᱨᱟᱹᱯᱩᱫ ᱟᱠᱟᱱᱟ᱾ ᱯᱟᱹᱪᱷᱞᱟᱹ ᱯᱟᱦᱴᱟ ᱨᱮ ᱡᱟᱦᱟᱸ ᱵᱷᱤᱡᱩᱣᱟᱞ ᱧᱮᱞ ᱧᱟᱢᱚᱜ ᱠᱟᱱᱟ, ᱚᱸᱰᱮ ᱩᱱ ᱢᱟᱨᱟᱝ ᱜᱮ ᱨᱟᱹᱯᱩᱫ ᱟᱠᱟᱱᱟ᱾ ᱰᱤᱲᱢᱤ ᱞᱮᱠᱟᱱ ᱫᱩᱠ᱾ ᱱᱚᱣᱟ ᱫᱩᱠ ᱛᱮ ᱛᱤᱱᱟᱹᱝ ᱦᱚᱲ ᱫᱚ ᱠᱚ ᱟᱹᱲᱤᱥ ᱟᱹᱞᱤᱧᱟ, ᱟᱨ ᱛᱤᱱᱟᱹᱝ ᱟᱹᱲᱤᱥ ᱟᱹᱞᱤᱧ ᱦᱚᱲ ᱫᱚ ᱱᱚᱣᱟ ᱫᱩᱠ ᱫᱚ ᱟᱞᱚᱯᱮ ᱫᱩᱠᱟ, ᱠᱚᱞ ᱠᱩᱞᱤ ᱯᱮ ᱛᱟᱵᱚᱱ᱾ ᱟᱨ ᱫᱩᱠ ᱟᱠᱟᱱ ᱦᱚᱲ ᱫᱚ ᱠᱟᱹᱴᱤᱡ ᱯᱷᱳᱱ ᱛᱮ ᱱᱟᱥᱮᱱᱟᱜ ᱨᱮᱦᱚᱸ ᱥᱟᱱᱛᱚᱱᱟ ᱤᱢᱟᱹᱧ ᱯᱮ᱾ ᱟᱹᱞᱤᱧᱟᱜ ᱱᱚᱢᱵᱚᱨ ᱯᱮ ᱵᱟᱲᱟᱭ ᱜᱮᱭᱟ, 8658505771᱾ ᱥᱟᱱᱟᱢ ᱠᱚ ᱡᱚᱦᱟᱨ᱾